ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱢᱮᱱᱟᱜ ᱯᱮᱭᱟ᱾ ᱟᱨ ᱱᱚᱜᱼᱚᱭ ᱯᱮ ᱧᱮᱞ ᱮᱫᱟ, ᱦᱩᱲᱩᱭ ᱟᱹᱜᱩᱭᱮᱫᱟ᱾ ᱟᱨ ᱱᱚᱣᱟ ᱦᱩᱲᱩ ᱠᱚ ᱟᱡ ᱵᱟᱵᱟᱭ ᱟᱹᱜᱩᱭᱮᱫᱟ ᱟᱨ ᱢᱮᱱ ᱦᱚᱴᱚ ᱠᱟᱫᱤᱧᱟ, ᱱᱚᱜᱼᱚ ᱱᱚᱣᱟ ᱫᱷᱟᱨᱮ ᱨᱮᱱᱟᱜ ᱢᱚᱛᱚ ᱜᱮ ᱟᱨᱠᱤ ᱡᱟᱸᱜᱤ ᱵᱚᱞᱛᱮ ᱦᱟᱱᱟ ᱫᱷᱟᱨᱮ ᱫᱚᱦᱚ, ᱟᱨ ᱦᱟᱱᱟ ᱴᱷᱮᱱ ᱦᱩᱲᱩ ᱫᱚ ᱡᱟᱛᱮ ᱵᱟᱝ ᱢᱮᱥᱟ ᱟᱨᱠᱤ, ᱱᱚᱣᱟ ᱟᱨ ᱦᱟᱱᱟ ᱡᱟᱛᱮ ᱵᱟᱹᱧ ᱢᱮᱥᱟᱭ ᱢᱟ, ᱚᱱᱮ ᱚᱱᱠᱟ ᱫᱚᱦᱚᱭ ᱢᱮᱛᱟᱫᱤᱧᱟ᱾ ᱟᱨ ᱚᱱᱟ ᱤᱛᱟᱹ ᱫᱚ ᱟᱨᱦᱚᱸ ᱤᱛᱟᱹᱭ ᱦᱩᱭᱩᱜᱼᱟ ᱡᱟᱹᱱᱤᱡ ᱪᱚ, ᱫᱷᱚᱨᱚᱱ ᱦᱩᱲᱩ ᱞᱟᱹᱜᱤᱫ ᱦᱩᱭ ᱦᱚᱪᱚᱱᱚᱜ ᱟᱞᱟᱫᱟ ᱟᱞᱟᱫᱟ᱾ ᱟᱨ ᱚᱱᱟ ᱠᱚᱜᱮ ᱤᱧ ᱥᱟᱢᱴᱟᱣ ᱞᱟᱹᱜᱤᱫ᱾ ᱮᱠᱷᱚᱱ ᱟᱹᱣᱨᱤ ᱞᱤᱧ ᱛᱩᱯᱩᱱᱟ, ᱵᱟᱵᱟ ᱛᱟᱹᱞᱤᱧ ᱱᱮᱜᱼᱮ ᱫᱟᱠᱟ ᱠᱚᱞᱮ ᱡᱚᱢ ᱠᱮᱫᱟ᱾ ᱡᱩᱫᱤ ᱥᱮᱛᱟᱜ ᱫᱟᱠᱟ ᱵᱟᱞᱮ ᱡᱚᱢ ᱞᱮᱫᱟ, ᱱᱮᱜᱼᱮ ᱚᱱᱠᱟ 10:30ᱴᱟ ᱥᱮᱫ ᱛᱮ ᱫᱟᱠᱟ ᱞᱮ ᱡᱚᱢ ᱠᱟᱫᱟ᱾ ᱟᱨ ᱱᱩᱭ ᱢᱮᱢᱮ ᱧᱮᱞᱮ ᱯᱮ, ᱟᱡ ᱢᱟ ᱛᱤᱠᱤᱱ ᱫᱚ ᱢᱟᱴᱷ ᱠᱤᱱ ᱪᱟᱞᱟᱣ ᱠᱟᱱᱟ ᱟᱨᱠᱤ ᱟᱹᱛᱤᱧ᱾ ᱟᱨ ᱵᱟᱵᱟ ᱧᱮᱞᱮ ᱯᱮ, ᱩᱱᱤ ᱠᱷᱩᱫᱟᱹᱣᱮ ᱠᱟᱱᱟ ᱪᱮᱫ ᱠᱟ, ᱩᱱᱤ ᱫᱟᱞᱮᱭᱟᱭ, ᱥᱩᱫᱷᱩ ᱫᱟᱫᱟᱞᱮᱭᱟᱭ, ᱥᱩᱫᱷᱩ ᱫᱟᱫᱟᱞᱟᱭ᱾ ᱟᱞᱚᱢ ᱫᱟᱞᱮᱭᱟ ᱥᱳᱱᱟ, ᱩᱱᱤ ᱪᱟᱞᱟᱜ ᱠᱟᱱᱟ, ᱪᱤᱠᱟᱹᱭ ᱪᱚ ᱱᱟᱜ ᱠᱷᱟᱱ᱾ ᱟᱞᱚᱢ, ᱟᱞᱚ, ᱦᱩᱲᱩ ᱠᱚ ᱟᱞᱚᱢ ᱤᱭᱟᱹᱭᱟ᱾ ᱟᱨ ᱵᱟᱵᱟ, ᱟᱡ ᱵᱟᱵᱟᱭ ᱦᱤᱡᱩᱜᱼᱟ ᱱᱟᱜ ᱠᱷᱟᱱ, ᱟᱨ ᱞᱟᱹᱭᱟ ᱮᱠᱷᱚᱱ ᱟᱹᱣᱨᱤ ᱵᱤᱱ ᱤᱭᱟᱹᱭᱟ᱾ ᱛᱚ ᱚᱱᱟ ᱠᱚᱜᱮ ᱴᱚᱯ ᱴᱚᱯ ᱞᱤᱧ ᱢᱤᱫ ᱫᱷᱟᱨᱮ ᱞᱟᱹᱜᱤᱫ ᱥᱟᱭᱤᱰᱤᱝ ᱞᱟᱹᱜᱤᱫ ᱞᱤᱧ᱾ ᱟᱨ ᱱᱚᱜᱼᱚ ᱱᱚᱣᱟ ᱡᱟᱢᱟ ᱠᱚ ᱢᱮᱱᱟᱜ ᱛᱟᱭᱟ, ᱢᱟᱱᱮ ᱠᱟᱹᱴᱤᱡ ᱪᱩᱞᱩᱝ ᱢᱮᱱᱟᱜ ᱛᱟᱭ ᱦᱚᱛᱮᱡ ᱛᱮ ᱛᱮᱦᱮᱧ ᱫᱚ ᱟᱫᱚ ᱵᱟᱹᱧ ᱠᱟᱪᱞᱟᱣ ᱞᱮᱫ ᱛᱟᱭᱟ, ᱮᱠᱟᱞᱛᱮ ᱛᱩᱯᱩ ᱦᱩᱭᱩᱜᱼᱟ, ᱩᱱ ᱥᱚᱢᱚᱭ ᱠᱟᱪᱞᱟᱣ ᱦᱩᱭᱩᱜᱼᱟ᱾ ᱟᱨᱤᱧ ᱛᱩᱯᱩ ᱜᱚᱫ ᱠᱟᱭᱟ ᱟᱡ ᱜᱮ ᱞᱟᱦᱟ, ᱛᱟᱨᱯᱚᱨᱮ ᱛᱩᱯᱩ ᱦᱩᱭᱩᱜᱼᱟ᱾ ᱱᱚᱜᱼᱚᱭ ᱱᱤᱛᱚᱜ ᱫᱚ ᱛᱩᱯᱩ ᱵᱟᱲᱟ ᱠᱟᱛᱮᱫ, ᱢᱟᱱᱮ ᱫᱟᱠᱟ ᱩᱛᱩᱧ ᱤᱥᱤᱱ ᱞᱟᱹᱜᱤᱫ ᱟᱨᱠᱤ, ᱩᱛᱩ ᱞᱟᱦᱟ ᱯᱟᱹᱦᱤᱞᱤᱧ ᱤᱥᱤᱱ ᱮᱫᱟ, ᱠᱟᱨᱚᱱ ᱫᱚ ᱵᱮᱞᱮᱧ ᱛᱤᱠᱤ ᱞᱟᱹᱜᱤᱫ ᱞᱟᱦᱟ᱾ ᱠᱟᱨᱚᱱ ᱫᱚ ᱪᱮᱫ, ᱢᱟᱱᱮ ᱨᱮᱭᱟᱲ ᱫᱤᱱ ᱥᱮ ᱩᱛᱩ ᱞᱟᱦᱟ ᱤᱥᱤᱱ ᱜᱮ ᱵᱷᱟᱜᱮᱭᱟ, ᱮᱸᱰᱮᱠᱷᱟᱱ ᱞᱚᱞᱚ ᱞᱚᱞᱚ ᱫᱟᱠᱟ ᱡᱚᱢᱚᱜᱚᱜᱼᱟ᱾ ᱳᱭ ᱡᱚᱱᱱᱚ ᱩᱛᱩ ᱜᱮ ᱞᱟᱦᱟᱧ ᱤᱥᱤᱱᱟ᱾ ᱱᱚᱜᱼᱚᱭ ᱵᱮᱞᱮ ᱟᱨ ᱟᱹᱞᱩᱧ ᱢᱮᱥᱟᱣᱟ ᱱᱚᱣᱟ ᱨᱮ᱾ ᱟᱨ ᱥᱤᱢ ᱫᱚᱢᱮ ᱠᱚ ᱜᱳᱞ ᱟᱠᱟᱫ ᱛᱟᱞᱮᱭᱟ ᱱᱟᱜ ᱠᱷᱟᱱ, ᱟᱨ ᱱᱚᱰᱮ ᱜᱮ ᱵᱷᱚᱭᱮᱥ ᱤᱧ ᱮᱢ ᱮᱫᱟ, ᱥᱤᱢ ᱨᱟᱜ ᱟᱸᱡᱚᱢᱚᱜᱼᱟ ᱱᱟᱜ ᱠᱷᱟᱱ ᱫᱚᱢᱮ᱾ ᱟᱨ ᱱᱚᱜᱼᱚᱭ ᱟᱹᱞᱩ ᱟᱨ ᱵᱮᱞᱮ ᱦᱚᱸ ᱚᱱᱟ ᱠᱚᱜᱮᱧ ᱥᱤᱫᱽᱫᱚᱭᱟ᱾ ᱟᱹᱞᱩ ᱪᱚᱠᱟᱜ ᱤᱧ ᱪᱷᱟᱲᱟᱣᱟ ᱟᱨ ᱛᱟᱞᱟᱛᱤᱧ ᱜᱮᱫᱟ, ᱩᱱᱟᱹᱜ ᱢᱟᱨᱟᱝ ᱢᱟᱨᱟᱝ ᱫᱚ ᱟᱹᱞᱩ ᱫᱚ ᱵᱟᱹᱧ ᱫᱚᱦᱚᱭᱟ᱾ ᱱᱚᱜᱼᱚᱭ ᱱᱤᱛ ᱫᱚ ᱧᱤᱫᱟᱹ ᱠᱟᱱᱟ ᱟᱨ ᱦᱳᱲᱳᱭ ᱫᱟᱞ ᱞᱟᱹᱜᱤᱫ ᱵᱟᱵᱟ, ᱟᱡ ᱵᱟᱵᱟᱭ ᱞᱟᱹᱭᱮᱫᱟ, ᱠᱟᱨᱚᱱ ᱫᱚ ᱢᱟᱱᱮ ᱟᱹᱜᱩ ᱡᱟᱣᱨᱟ ᱦᱩᱭᱩᱜᱼᱟ ᱟᱨ ᱫᱟᱞ ᱡᱟᱣᱨᱟ ᱦᱩᱭᱩᱜᱼᱟ, ᱵᱟᱠᱷᱟᱱ ᱫᱚ ᱠᱷᱟᱹᱨᱟᱹᱭ ᱯᱮᱨᱮᱡᱚᱜᱼᱟ ᱦᱳᱲᱳ᱾ ᱟᱨ ᱱᱚᱜᱼᱚᱭ ᱪᱮᱫ ᱞᱮᱠᱟ ᱧᱤᱫᱟᱹ ᱠᱟᱱᱟ ᱱᱤᱛᱚᱜ ᱫᱚ᱾ ᱟᱨ ᱵᱟᱵᱟ, ᱟᱡ ᱵᱟᱵᱟ ᱱᱚᱛᱮ ᱨᱮᱫᱚ ᱨᱮᱰᱤᱭᱮᱫᱟᱭ ᱦᱳᱲᱳ ᱠᱚᱭ ᱫᱟᱞ ᱞᱟᱹᱜᱤᱫ, ᱢᱟᱱᱮ ᱦᱳᱲᱳᱭ ᱫᱟᱞ ᱞᱟᱹᱜᱤᱫ᱾ ᱚᱱᱟ ᱠᱚᱧ ᱧᱮᱞ ᱮᱫᱟ ᱪᱟᱞᱟᱜ ᱠᱟᱱᱟ ᱥᱮ ᱵᱟᱝ ᱪᱟᱞᱟᱜ ᱠᱟᱱᱟ᱾ ᱟᱨ ᱮᱛᱚ ᱨᱮᱭᱟᱲᱮ ᱡᱳᱨ ᱠᱟᱫᱟ, ᱱᱩᱱᱟᱹᱜ ᱨᱮᱭᱟᱲ ᱦᱳᱲᱳ ᱫᱟᱞ ᱥᱟᱱᱟ ᱠᱟᱫᱮᱭᱟ᱾ ᱠᱟᱨᱚᱱ ᱩᱱᱤ ᱫᱚ ᱠᱷᱟᱹᱨᱟᱹᱭ ᱯᱮᱨᱮᱡᱚᱜᱼᱟ, ᱟᱹᱜᱩ ᱦᱚᱨᱟᱭ ᱦᱩᱭᱩᱜᱼᱟ, ᱫᱟᱞ ᱦᱚᱨᱟᱭ ᱦᱩᱭᱩᱜᱼᱟ᱾ ᱳᱭ ᱡᱚᱱᱱᱚ ᱱᱩᱭ ᱫᱚ ᱢᱟᱱᱮ ᱦᱩᱲᱩᱭ ᱫᱟᱞ ᱞᱟᱹᱜᱤᱫ᱾ ᱟᱨ ᱱᱮᱜᱼᱮ ᱧᱤᱫᱟᱹ ᱠᱟᱱᱟ ᱟᱨᱠᱤ, ᱫᱟᱠᱟ ᱠᱚ ᱡᱚᱢ ᱵᱟᱲᱟ ᱠᱟᱛᱮ ᱫᱟᱞᱮ ᱞᱟᱜᱟᱜ ᱠᱟᱱᱟ᱾ ᱟᱨ ᱯᱚᱴᱚᱢ ᱞᱮᱫᱟᱞᱮ, ᱢᱟᱱᱮ ᱥᱤᱢ ᱦᱚᱛᱮᱡ ᱛᱮ, ᱥᱤᱢ ᱫᱚᱢᱮ ᱠᱚ ᱡᱚᱢ ᱮᱫᱟ, ᱡᱮᱱᱚ ᱯᱚᱴᱚᱢ ᱞᱮᱫᱟᱞᱮ ᱛᱤᱨᱯᱚᱞ ᱛᱮ᱾ ᱟᱨ ᱱᱚᱜᱼᱚᱭ ᱱᱤᱛᱚᱜ ᱚᱴᱟᱜ ᱫᱟᱭ, ᱟᱨ ᱚᱱᱟ ᱠᱚᱨᱮ ᱥᱩᱨ ᱦᱩᱭᱩᱜᱼᱟ ᱟᱨ ᱫᱟᱞ ᱦᱩᱭᱩᱜᱼᱟ᱾ ᱢᱟᱱᱮ ᱟᱡ ᱴᱷᱟᱹᱠᱩᱢᱟ ᱛᱟᱹᱠᱤᱱ, ᱵᱟᱵᱟ ᱟᱡ ᱴᱷᱟᱹᱠᱩᱢᱟ ᱟᱨ ᱵᱟᱵᱟ ᱟᱡ ᱵᱟᱵᱟ ᱜᱮᱠᱤᱱ ᱫᱟᱞᱟ ᱟᱹᱠᱤᱱ ᱢᱚᱛᱚ ᱜᱮ, ᱢᱟᱱᱮ ᱠᱚᱢ ᱧᱚᱜ ᱜᱮ ᱦᱩᱲᱩ ᱱᱤᱛᱚᱜ ᱫᱚ ᱵᱟᱨ ᱦᱚᱲ ᱛᱮᱜᱮ ᱜᱟᱱᱚᱜᱼᱟ᱾ ᱵᱟᱠᱷᱟᱱ ᱟᱹᱰᱤ ᱩᱥᱛᱟᱹᱨ ᱦᱩᱲᱩ ᱫᱚ ᱵᱟᱨ ᱦᱚᱲ ᱛᱮᱫᱚ ᱥᱟᱢᱴᱟᱣ ᱵᱟᱢ ᱫᱟᱲᱮᱭᱟᱜᱼᱟ᱾ ᱟᱨ ᱵᱟᱵᱟ ᱫᱚ ᱤᱧ ᱥᱟᱶᱛᱮ, ᱩᱱᱤ ᱫᱚ ᱧᱤᱫᱟᱹ ᱵᱮᱲᱟ ᱛᱟᱦᱮᱸ ᱜᱮ ᱵᱟᱭ ᱛᱟᱦᱮᱱᱟ᱾ ᱧᱤᱫᱟᱹ ᱫᱚ ᱟᱨᱦᱚᱸ ᱥᱤᱧ ᱵᱮᱲᱟ ᱜᱮ ᱵᱟᱭ ᱦᱮᱡ ᱞᱟᱹᱜᱤᱫᱚᱜᱼᱟ ᱦᱚᱲ ᱴᱷᱮᱱ, ᱟᱨᱦᱚᱸ ᱧᱤᱫᱟᱹ ᱵᱮᱲᱟ ᱫᱚ ᱛᱟᱦᱮᱸ ᱜᱮ ᱵᱟᱭ ᱛᱟᱦᱮᱱᱟ᱾ ᱟᱡ ᱴᱷᱟᱹᱠᱩᱢᱟ ᱴᱷᱮᱱ ᱦᱚᱸ ᱵᱟᱭ ᱛᱟᱦᱮᱱᱟ, ᱟᱡ ᱵᱟᱵᱟ ᱴᱷᱮᱱ ᱦᱚᱸ ᱵᱟᱭ ᱛᱟᱦᱮᱱᱟ᱾ ᱢᱟᱱᱮ ᱧᱤᱫᱟᱹ ᱫᱚ ᱤᱧ ᱜᱮ, ᱥᱤᱧ ᱫᱚ ᱠᱳᱱᱳ ᱨᱚᱠᱚᱢ ᱛᱮ ᱪᱟᱹᱞᱩᱭᱟᱭ, ᱠᱤᱱᱛᱩ ᱧᱤᱫᱟᱹ ᱫᱚ ᱵᱟᱭ ᱛᱟᱦᱮᱱᱟ᱾ ᱳᱭ ᱡᱚᱱᱱᱚ ᱟᱹᱠᱤᱱ ᱜᱮ ᱟᱫᱚ ᱠᱤᱱ ᱫᱟᱞᱟ᱾ ᱢᱟᱱᱮ ᱜᱤᱫᱽᱨᱟᱹ ᱠᱷᱚᱱ ᱜᱮ ᱱᱩᱭ ᱫᱚ ᱚᱱᱠᱟ ᱜᱮ, ᱢᱟᱱᱮ ᱧᱤᱫᱟᱹ ᱫᱚ ᱵᱟᱭ ᱛᱟᱦᱮᱸ ᱞᱟᱹᱜᱤᱫᱚᱜᱼᱟ, ᱪᱮᱫᱟᱜ ᱪᱚ᱾ ᱛᱟᱭ, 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 ᱢᱟᱢᱟ ᱵᱟᱲᱤ ᱪᱟᱭ᱾ ᱛᱟᱭ, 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 ᱢᱟᱢᱟ ᱵᱟᱲᱤ ᱪᱟᱭ᱾ ᱢᱟᱢᱟ ᱵᱟᱲᱤ ᱵᱷᱟᱨᱤ ᱢᱚᱡᱟ ᱠᱤᱞ ᱡᱚᱲᱱᱟᱭ᱾ ᱛᱟᱭ, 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 ᱢᱟᱢᱟ ᱵᱟᱲᱤ ᱪᱟᱭ᱾ ᱛᱟᱭ, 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 ᱢᱟᱢᱟ ᱵᱟᱲᱤ ᱪᱟᱭ᱾ ᱢᱟᱢᱟ ᱵᱟᱲᱤ ᱵᱷᱟᱨᱤ ᱢᱚᱡᱟ ᱠᱤᱞ ᱡᱚᱲᱱᱟᱭ᱾ ᱛᱟᱭ, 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 ᱛᱟᱭ᱾ ᱛᱟᱭ, ᱛᱟᱭ, ᱦᱟᱹᱱᱤ, ᱛᱟᱭ, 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 ᱦᱟᱹᱱᱤ᱾ ᱴᱤᱴᱤᱝ᱾ ᱩᱭ ᱵᱟᱵᱟᱞᱮ᱾ ᱤ ᱵᱟᱵᱟᱞᱮ᱾ ᱤ ᱵᱟᱵᱟᱞᱮ᱾ ᱛᱤᱸᱜᱩ ᱟᱢ᱾ ᱵᱟᱵᱟᱞᱮ, ᱪᱮᱫ ᱞᱟᱹᱭ ᱫᱟᱢ? ᱚᱱᱟ ᱫᱚ ᱵᱟᱝ᱾ ᱞᱟᱹᱭ ᱢᱮ ᱛᱟᱭ ᱛᱟᱭ, ᱞᱟᱹᱭ ᱢᱮ ᱛᱟᱭ ᱛᱟᱭ ᱛᱟᱭ᱾ ᱛᱟᱭ ᱛᱟᱭ ᱛᱟᱭ᱾ ᱢᱟᱢᱟ ᱵᱟᱲᱤ ᱡᱟᱭ᱾ ᱢᱟᱢᱟ ᱵᱟᱲᱤ ᱵᱷᱟᱨᱤ ᱢᱚᱡᱟ ᱠᱤ ᱪᱚᱲᱱᱟᱭ᱾ ᱛᱟᱭ ᱛᱟᱭ ᱢᱮ, ᱛᱟᱭ ᱛᱟᱭ ᱢᱮ᱾ ᱚᱠᱟᱛᱮᱢ ᱪᱟᱞᱟᱜᱼᱟ? ᱚᱠᱟᱛᱮᱢ ᱪᱟᱞᱟᱜᱼᱟ? ᱵᱤᱪᱷᱱᱟᱹ ᱨᱮᱢ ᱜᱤᱛᱤᱡᱟ? ᱚᱸᱰᱮ ᱜᱤᱛᱤᱡᱟ? ᱚᱸᱰᱮ ᱛᱟᱛᱟ ᱟᱠᱚ? ᱚᱸᱰᱮ ᱪᱤᱠᱟᱹᱭ ᱞᱟᱹᱜᱤᱫ ᱮᱢ? ᱜᱤᱛᱤᱡ ᱞᱟᱹᱜᱤᱫ ᱮᱢ? ᱚᱸᱰᱮ ᱜᱤᱛᱤᱡ ᱞᱟᱹᱜᱤᱫ ᱮᱢ? ᱤ ᱵᱟᱵᱟ ᱨᱮ, ᱤ ᱵᱟᱵᱟ ᱨᱮ, ᱤ ᱵᱟᱵᱟ ᱨᱮ, ᱤ ᱵᱟᱵᱟ ᱨᱮ᱾ ᱛᱟᱭ ᱛᱟᱭ ᱢᱮ ᱢᱟᱪᱷᱮ, ᱛᱟᱭ ᱛᱟᱭ ᱢᱮ ᱢᱟᱪᱷᱮ᱾ ᱛᱟᱭ ᱛᱟᱭ ᱛᱟᱭ᱾ ᱢᱟᱢᱟ ᱵᱟᱲᱤ ᱡᱟᱭ᱾ ᱛᱟᱭ ᱛᱟᱭ ᱛᱟᱭ, ᱢᱟᱢᱟ ᱵᱟᱲᱤ ᱡᱟᱭ᱾ ᱱᱚᱜᱼᱚᱭ ᱵᱟᱵᱟ ᱩᱱ ᱜᱷᱟᱹᱲᱤᱡ ᱠᱷᱮᱞ ᱠᱟᱱ ᱜᱮᱭᱟᱭ, ᱫᱤᱭᱮ ᱟᱫᱚᱞᱤᱧ ᱢᱚᱱᱮᱭᱮᱫᱟ ᱪᱚᱞᱚ ᱞᱟᱝ ᱠᱚᱭᱚᱜ ᱟᱹᱜᱩ ᱠᱤᱱᱟ ᱡᱟᱱᱟᱞᱟ ᱛᱮ, ᱛᱤᱱᱟᱹᱜ ᱡᱳᱨ ᱠᱤᱱ ᱫᱟᱞ ᱮᱫᱟ, ᱢᱟᱱᱮ ᱛᱤᱱᱟᱹᱜ ᱴᱟ ᱦᱩᱭ ᱟᱠᱟᱱ ᱛᱟᱹᱠᱤᱱᱟ, ᱢᱟᱱᱮ ᱚᱱᱟ ᱧᱮᱧᱮᱞ ᱜᱮᱞᱤᱧ ᱦᱮᱡ ᱟᱠᱟᱱᱟ᱾ ᱟᱨ ᱱᱚᱜᱼᱚᱭ ᱠᱤᱱ ᱫᱟᱞ ᱮᱫᱟ᱾ ᱛᱟᱨᱯᱚᱨᱮ ᱡᱟᱹᱯᱤᱫᱮᱭᱟᱹᱧ ᱵᱟᱵᱟ ᱦᱚᱸ᱾ ᱟᱹᱰᱤ ᱜᱷᱟᱹᱲᱤᱡ ᱮ ᱵᱮᱸᱜᱮᱫ ᱠᱮᱫᱟ, ᱧᱤᱫᱟᱹ ᱦᱚᱸ ᱧᱤᱫᱟᱹ ᱧᱚᱜ ᱜᱚᱫ, ᱢᱟᱱᱮ ᱧᱤᱫᱟᱹ ᱫᱚ ᱵᱟᱝ ᱧᱤᱫᱟᱹᱜ ᱠᱟᱱᱟ, ᱠᱤᱱᱛᱩ ᱨᱮᱭᱟᱲ ᱫᱚ ᱫᱚᱢᱮ ᱡᱳᱨ ᱟᱠᱟᱫᱟᱭ, ᱨᱮᱭᱟᱲ ᱛᱮᱜᱮ ᱟᱹᱰᱤ ᱧᱤᱫᱟᱹ ᱢᱚᱱᱮᱭᱚᱜ ᱠᱟᱱᱟ᱾ ᱢᱟᱱᱮ ᱨᱟᱵᱟᱝ ᱫᱤᱱ ᱫᱚ ᱢᱤᱫ ᱜᱷᱟᱹᱲᱤ ᱛᱮ ᱧᱤᱫᱟᱹᱜᱼᱟ ᱥᱮ, ᱳᱭ ᱡᱚᱱᱱᱚ ᱫᱚᱢᱮ ᱧᱤᱫᱟᱹ ᱜᱮ ᱵᱩᱡᱷᱟᱹᱜ ᱠᱟᱱᱟ, ᱠᱤᱱᱛᱩ ᱟᱹᱣᱨᱤ ᱧᱤᱫᱟᱹᱜᱼᱟ ᱱᱤᱛᱚᱜ ᱫᱚ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾ ᱟᱨ ᱡᱷᱚᱛᱚ ᱦᱚᱲ ᱨᱮᱭᱟᱲ ᱨᱮ ᱵᱷᱟᱞᱮ ᱴᱷᱤᱠ ᱛᱟᱦᱮᱱ ᱯᱮ ᱟᱨᱠᱤ, ᱫᱚᱢᱮ ᱡᱳᱨ ᱨᱮᱭᱟᱲ ᱠᱟᱱᱟ᱾